ᱜᱟᱛᱮ ᱠᱚ ᱡᱚᱦᱟᱨ᱾ ᱱᱤᱭᱟᱹ ᱵᱷᱤᱰᱤᱭᱳ ᱨᱮ ᱫᱟᱸᱥᱟᱭ ᱥᱮᱨᱮᱧ ᱵᱟᱱᱟᱢ ᱪᱮᱫ ᱦᱚᱪᱚ ᱵᱚᱱ ᱞᱟᱹᱜᱤᱫ ᱤᱧ᱾ ᱟᱹᱰᱤ ᱥᱚᱦᱚᱡᱽ ᱥᱮᱨᱮᱧ ᱠᱟᱱᱟ ᱟᱨ ᱟᱹᱰᱤ ᱟᱞᱜᱟ ᱜᱮᱭᱟ ᱵᱟᱱᱟᱢ ᱦᱚᱸ᱾ ᱟᱨ ᱱᱚᱣᱟ ᱥᱮᱨᱮᱧ ᱫᱚ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ ᱡᱚᱛᱚ ᱦᱚᱲ ᱜᱮ᱾ ᱚᱠᱟ ᱞᱮᱠᱟ ᱞᱤᱨᱤᱠᱥ ᱱᱚᱣᱟ ᱥᱮᱨᱮᱧ ᱨᱮᱱᱟᱜ ᱥᱮ ᱚᱠᱟᱴᱟᱜ ᱥᱮᱨᱮᱧ ᱠᱟᱱᱟ, ᱚᱱᱟ ᱫᱚ ᱱᱟᱦᱟᱜ ᱵᱷᱤᱰᱤᱭᱳ ᱨᱮᱜᱮ ᱵᱚᱱ ᱵᱟᱰᱟᱭᱮᱫ ᱠᱟᱱ, ᱴᱷᱤᱠ ᱜᱮᱭᱟ? ᱚᱸᱰᱮ ᱠᱷᱚᱱ ᱵᱚᱱ ᱵᱟᱱᱟᱢᱟ᱾ ᱟᱨ ᱵᱷᱤᱰᱤᱭᱳ ᱱᱟᱦᱟᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱴᱷᱤᱠ ᱜᱮᱭᱟ? ᱪᱮᱫᱟᱜ ᱥᱮ ᱡᱟᱦᱟᱸᱭ ᱫᱤᱱᱟᱹᱢ ᱵᱷᱤᱰᱤᱭᱳ ᱯᱮ ᱧᱮᱞᱮᱫ ᱛᱟᱵᱚᱱᱟ, 1 ᱢᱤᱱᱤᱴ 1.5 ᱢᱤᱱᱤᱴ ᱧᱮᱞ ᱠᱟᱛᱮ ᱵᱷᱤᱰᱤᱭᱳ ᱯᱮ ᱥᱠᱤᱯᱮᱫ ᱛᱟᱵᱚᱱᱟ, ᱴᱷᱤᱠ ᱜᱮᱭᱟ? ᱱᱚᱝᱠᱟᱭᱮᱫ ᱠᱟᱱ ᱠᱷᱟᱡ ᱯᱮ ᱱᱟᱣᱟ ᱪᱮᱫᱚᱜ ᱜᱟᱛᱮ ᱠᱚᱴᱷᱮᱱ ᱵᱷᱤᱰᱤᱭᱳ ᱵᱟᱝ ᱪᱟᱞᱟᱜ ᱠᱟᱱ ᱛᱟᱵᱚᱱᱟ᱾ ᱚᱱᱟᱛᱤᱧ ᱢᱮᱱᱟ, ᱡᱟᱦᱟᱸᱭ ᱫᱤᱱᱟᱹᱢ ᱵᱷᱤᱰᱤᱭᱳ ᱯᱮ ᱧᱮᱞᱮᱫ ᱠᱟᱱ ᱛᱟᱵᱚᱱᱟ, ᱥᱟᱯᱳᱨᱴᱟᱹᱧ ᱠᱟᱱᱟ ᱯᱮ ᱢᱚᱱᱮ ᱠᱟᱛᱮ, ᱱᱤᱭᱟᱹ ᱵᱷᱤᱰᱤᱭᱳ ᱫᱚ ᱱᱟᱦᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱟᱛᱮ ᱱᱟᱣᱟ ᱪᱮᱫᱚᱜ ᱜᱟᱛᱮ ᱠᱚᱴᱷᱮᱱ ᱵᱷᱤᱰᱤᱭᱳ ᱥᱮᱴᱮᱨᱚᱜ ᱛᱟᱵᱚᱱ᱾ ᱧᱮᱞ ᱪᱮᱫᱟ ᱵᱚᱱ ᱱᱚᱰᱮ ᱠᱷᱚᱱᱟᱜ, ᱴᱷᱤᱠ ᱜᱮᱭᱟ? 1 5, 5 5 4, ᱱᱤᱝᱠᱟ ᱵᱟᱯᱮ ᱵᱟᱱᱟᱢ ᱫᱟᱲᱮᱭᱟᱜᱼᱟ? ᱤᱱᱟᱹ ᱠᱟᱛᱮ ᱫᱚ ᱱᱟᱦᱟᱜ 4 5 5, 5 4 3 2 1, ᱴᱷᱤᱠ ᱜᱮᱭᱟ? ᱚᱱᱠᱟ ᱟᱹᱰᱤ ᱥᱚᱦᱚᱡᱽ ᱥᱮᱨᱮᱧ ᱠᱟᱱᱟ, ᱟᱸᱡᱚᱢ ᱯᱮ᱾ ᱤᱧ ᱫᱚ ᱱᱚᱣᱟ ᱥᱮᱨᱮᱧ ᱫᱚ ᱱᱟᱦᱟᱜ ᱯᱩᱴ ᱜᱷᱩᱴᱩ ᱜᱷᱩᱴᱠᱩ ᱜᱷᱩᱴᱩ, ᱱᱚᱣᱟ ᱥᱮᱨᱮᱧ ᱠᱷᱚᱱ ᱤᱧ ᱵᱟᱱᱟᱢ ᱪᱮᱫ ᱦᱚᱪᱚ ᱵᱚᱱᱟ᱾ ᱟᱸᱡᱚᱢ ᱯᱮ᱾ ᱥᱤᱭᱟᱹᱜ ᱱᱟᱭ ᱜᱚᱧ ᱡᱚᱲᱟᱣ ᱞᱮᱫᱟ, ᱚᱱᱟ ᱫᱚ ᱱᱟᱦᱟᱜ 1 2 2 1, 1 4, 4 3 2 1, ᱱᱤᱝᱠᱟ, ᱴᱷᱤᱠ ᱜᱮᱭᱟ? ᱪᱮᱫ ᱠᱮᱫᱟ ᱵᱚᱱ ᱱᱚᱰᱮ, ᱱᱚᱰᱮ ᱦᱟᱸᱜ ᱡᱩᱨᱤ ᱦᱩᱭᱩᱜ ᱛᱟᱵᱚᱱᱟ, ᱦᱮᱸ, ᱯᱮᱭᱟ ᱠᱤᱨᱟᱹ᱾ ᱯᱩᱴ ᱜᱷᱩᱴᱩ ᱜᱷᱩᱴᱠᱩ ᱜᱷᱩᱴᱩ ᱥᱤᱭᱟᱹᱜ ᱱᱟᱭ ᱜᱚᱧ ᱡᱚᱲᱟᱣ ᱞᱮᱫᱟ᱾ ᱟᱨ ᱢᱤᱫ ᱫᱷᱟᱣ ᱵᱟᱱᱟᱢ ᱠᱟᱛᱮ ᱵᱚᱱ ᱧᱮᱞᱟ ᱡᱚᱲᱟᱣ ᱠᱟᱛᱮ᱾ ᱮᱛᱚᱢ ᱰᱟᱝᱨᱟᱧ ᱠᱚᱭᱮ ᱞᱮᱫᱮ, ᱠᱚᱭᱮ ᱰᱟᱝᱨᱟᱧ ᱮᱛᱚᱢ ᱞᱮᱫᱮ᱾ ᱧᱮᱞᱟᱵᱚᱱ᱾ ᱴᱷᱤᱠ ᱜᱮᱭᱟ, ᱧᱮᱞ ᱯᱮ᱾ 1 1 2, 3 2 2 1᱾ ᱮᱛᱚᱢ ᱰᱟᱝᱨᱟ ᱟᱨ ᱠᱚᱭᱮ ᱞᱮᱫᱮ ᱞᱟᱹᱜᱤᱫ ᱛᱮᱫᱚ ᱱᱟᱦᱟᱜ ᱱᱚᱰᱮ ᱠᱷᱚᱱᱟᱜ 1 1 2 1 1 0, ᱱᱤᱝᱠᱟ, ᱴᱷᱤᱠ ᱜᱮᱭᱟ? ᱮᱵᱟᱨ ᱮᱛᱚᱢ ᱰᱟᱝᱨᱟᱧ ᱠᱚᱭᱮ ᱞᱮᱫᱮ, ᱮᱵᱟᱨ ᱠᱚᱭᱮ ᱰᱟᱝᱨᱟᱧ ᱮᱛᱚᱢ ᱞᱮᱫᱮ, ᱚᱱᱟ ᱦᱚᱸ ᱥᱮᱢ ᱱᱚᱰᱮ ᱠᱷᱚᱡ ᱜᱮ᱾ ᱠᱚᱭᱮ ᱰᱟᱝᱨᱟᱧ ᱮᱛᱚᱢ ᱞᱮᱫᱮ, ᱮᱛᱚᱢ ᱰᱟᱝᱨᱟᱧ ᱠᱚᱭᱮ ᱞᱮᱫᱮ, ᱱᱤᱭᱟᱹ ᱵᱟᱨᱭᱟ ᱥᱴᱮᱯ ᱜᱮ ᱵᱟᱨ ᱫᱷᱟᱣ ᱢᱮᱛᱟᱭ ᱦᱩᱭᱩᱜᱼᱟ, ᱴᱷᱤᱠ ᱜᱮᱭᱟ? ᱤᱱᱟᱹ ᱠᱟᱛᱮ ᱫᱚ ᱱᱟᱦᱟᱜ ᱦᱮᱸᱫᱮ ᱱᱟᱛᱷᱩ ᱜᱚᱭᱟᱜ ᱛᱷᱚᱛᱱᱟ ᱠᱩᱲᱤ, ᱚᱱᱟ ᱵᱚᱱ ᱧᱮᱞᱟ᱾ ᱥᱮᱢ ᱚᱱᱠᱟ ᱜᱮ 1 1 2 3 2 2 1, ᱴᱷᱤᱠ ᱜᱮᱭᱟ᱾ ᱚᱱᱠᱟ ᱦᱮᱸᱫᱮ ᱱᱟᱛᱷᱩ, ᱟᱵᱟᱨ ᱚᱱᱠᱟ ᱜᱮ, ᱦᱮᱸ, ᱠᱩᱲᱤ ᱦᱟᱸᱜ ᱡᱩᱫᱟᱹᱜ ᱠᱟᱱᱟ ᱱᱚᱰᱮ, 1 1 2 1 1 0 ᱚᱱᱠᱟ᱾ ᱠᱩᱲᱤ ᱠᱟᱛᱮ ᱟᱵᱟᱨ ᱢᱮᱱᱟᱜ ᱛᱟᱵᱚᱱᱟ ᱠᱷᱟᱫ ᱠᱷᱟᱫᱮ᱾ ᱠᱷᱟᱫ ᱠᱷᱟᱫᱮ ᱫᱚ ᱱᱟᱦᱟᱜ 1 2 2 1 1 0 ᱚᱱᱠᱟ᱾ ᱮᱵᱟᱨ ᱞᱟᱸᱫᱟ ᱟᱫᱤᱧᱟ᱾ ᱧᱮᱞ ᱯᱮ ᱱᱚᱰᱮ ᱦᱚᱭ 0 1 2 4 4 3 2 1, ᱟᱨ ᱱᱚᱰᱮ 3 2 2 1, ᱱᱤᱝᱠᱟ ᱠᱟᱛᱮ ᱟᱵᱟᱨ ᱱᱚᱰᱮ ᱱᱤᱝᱠᱟ ᱡᱩᱨᱤ ᱦᱩᱭᱩᱜᱼᱟ, ᱴᱷᱤᱠ ᱜᱮᱭᱟ, ᱚᱱᱠᱟ᱾ ᱱᱤᱝᱠᱟ ᱵᱟᱰᱟᱭ ᱫᱟᱲᱮᱭᱟᱫᱟ ᱯᱮ ᱡᱟᱹᱱᱤᱡ᱾ ᱱᱤᱭᱟᱹ ᱫᱟᱸᱥᱟᱭ ᱥᱮᱨᱮᱧ ᱯᱮ ᱵᱟᱱᱟᱢ ᱪᱮᱫ ᱫᱟᱲᱮᱭᱟᱫᱟ ᱠᱷᱟᱡ ᱫᱚ ᱮᱴᱟᱜ ᱟᱜ ᱫᱟᱸᱥᱟᱭ ᱥᱮᱨᱮᱧ ᱦᱚᱸᱯᱮ ᱵᱟᱱᱟᱢ ᱫᱟᱲᱮᱭᱟᱜᱼᱟ᱾ ᱧᱮᱞ ᱯᱮ, ᱟᱨ ᱫᱚᱢ ᱵᱟᱱᱟᱢ ᱠᱟᱛᱮ ᱧᱮᱞ ᱦᱚᱪᱚᱭᱮᱫ ᱵᱚᱱᱟ᱾